ᱵᱚᱛᱚᱨ ᱟᱠᱟᱱ ᱵᱩᱫᱷᱤᱡᱤᱵᱤ ᱟᱨ ᱜᱚᱡ ᱟᱠᱟᱱ ᱱᱮᱛᱟᱣᱟᱜ ᱦᱟᱵᱚᱲ ᱨᱮ ᱥᱟᱫᱷᱟᱨᱚᱱ ᱦᱚᱲ ᱠᱚ ᱯᱟᱲᱟᱣ ᱟᱠᱟᱱᱟ᱾ ᱜᱚᱡ ᱟᱠᱟᱱ ᱟᱹᱫᱤᱵᱟᱹᱥᱤ ᱱᱮᱛᱟ ᱴᱷᱮᱱ ᱠᱷᱚᱱ ᱪᱮᱫ ᱜᱮᱢ ᱟᱥᱟᱭᱟ? ᱡᱟᱦᱟᱸᱭ ᱜᱚᱡ ᱦᱚᱲᱢᱚ ᱜᱚᱜ ᱠᱟᱛᱮᱫ ᱱᱚᱝᱠᱟᱭ ᱡᱚᱦᱟᱨ ᱵᱟᱲᱟᱭᱮᱜᱼᱟ, ᱛᱤ ᱱᱚᱝᱠᱟᱭ ᱦᱤᱞᱟᱹᱣ ᱵᱟᱲᱟᱭᱮᱜᱼᱟ, ᱚᱱᱠᱟᱱ ᱱᱮᱛᱟ ᱴᱷᱮᱱ ᱟᱢ ᱪᱮᱫ ᱮᱢ ᱟᱥᱟ ᱫᱟᱲᱮᱭᱟᱜᱼᱟ? ᱱᱚᱜᱼᱚᱭ ᱥᱩᱨ ᱫᱤᱱ ᱨᱮᱜᱮ, ᱢᱮᱱᱫᱚ 7 ᱫᱤᱱ ᱢᱟᱲᱟᱝ ᱨᱮ CAG ᱢᱤᱫᱴᱟᱝ ᱨᱤᱯᱳᱨᱴ ᱮ ᱥᱚᱫᱚᱨ ᱠᱮᱜᱼᱟ, ᱡᱟᱦᱟᱸ ᱫᱚ 150 ᱠᱳᱴᱤ ᱴᱟᱠᱟ ᱟᱥᱯᱟᱥ ᱦᱩᱭᱩᱜᱼᱟ ITDA ᱨᱮᱱᱟᱜ ᱠᱚ ᱡᱚᱢ ᱵᱤᱰᱟᱹᱣ ᱠᱮᱜᱼᱟ᱾ ᱢᱮᱱᱠᱷᱟᱱ ᱱᱚᱣᱟ ᱤᱫᱤ ᱠᱟᱛᱮᱫ ᱟᱹᱫᱤᱵᱟᱹᱥᱤ ᱱᱮᱛᱟ ᱠᱚᱣᱟᱜ ᱱᱤᱛᱚᱝ ᱵᱷᱳᱨ ᱪᱮᱫ ᱦᱚᱸ ᱨᱤᱭᱮᱠᱥᱚᱱ ᱵᱟᱹᱱᱩᱜᱼᱟ, ᱪᱮ ᱨᱚᱲ ᱦᱚᱸ ᱵᱟᱝ ᱠᱚ ᱨᱚᱲ ᱠᱟᱱᱟ᱾ ᱟᱹᱫᱤᱵᱟᱹᱥᱤᱭᱟᱜ ᱴᱟᱠᱟ, ᱡᱟᱦᱟᱸᱭ ᱟᱹᱫᱤᱵᱟᱹᱥᱤ ᱩᱛᱱᱟᱹᱣ ᱞᱟᱹᱜᱤᱫ ᱯᱩᱭᱥᱟᱹ ᱦᱤᱡᱩᱜ ᱠᱟᱱᱟ, ᱚᱱᱟ ᱯᱩᱭᱥᱟᱹ ᱠᱷᱚᱱ ᱱᱩᱠᱩ ᱤᱧᱡᱤᱱᱤᱭᱟᱨ ᱠᱚ, JE ᱟᱨ ᱡᱩᱱᱤᱭᱚᱨ ᱤᱧᱡᱤᱱᱤᱭᱟᱨ ᱮᱢᱟᱱ ᱠᱚ ᱚᱱᱟ ᱯᱩᱭᱥᱟᱹ ᱠᱚ ᱡᱚᱢ ᱵᱩᱰᱟᱹᱣ ᱠᱮᱜᱼᱟ, ᱢᱤᱭᱩᱪᱩᱣᱟᱞ ᱯᱷᱟᱱᱰ ᱨᱮᱠᱚ ᱤᱱᱵᱷᱮᱥᱴ ᱠᱮᱜᱼᱟ, ᱥᱴᱚᱠ ᱢᱟᱨᱠᱮᱴ ᱨᱮᱠᱚ ᱤᱱᱵᱷᱮᱥᱴ ᱠᱮᱜᱼᱟ, ᱟᱠᱚ ᱯᱟᱨᱥᱚᱱᱟᱞᱤ ᱜᱮᱥ ᱡᱟᱦᱟᱸ ᱥᱮᱸᱜᱮᱞ ᱠᱚ ᱡᱩᱞᱮᱜᱼᱟ, ᱜᱮᱥ ᱞᱟᱹᱜᱤᱫ ᱠᱚ ᱯᱮᱢᱮᱱᱴ ᱟᱠᱟᱫᱼᱟ, ᱯᱟᱨᱥᱚᱱᱟᱞᱤ ᱠᱚ ᱠᱷᱚᱨᱪᱚ ᱟᱠᱟᱫ ᱯᱩᱭᱥᱟᱹ 150 ᱠᱳᱴᱤ ᱴᱟᱠᱟ ᱟᱥᱯᱟᱥ᱾ ᱢᱮᱱᱠᱷᱟᱱ ᱱᱚᱣᱟ ᱨᱮ ᱟᱹᱫᱤᱵᱟᱹᱥᱤ ᱨᱤᱱ ᱱᱮᱛᱟ ᱠᱚ ᱡᱟᱦᱟᱸᱭ ᱠᱚ ᱜᱚᱡ ᱟᱠᱟᱱᱟ, ᱠᱷᱟᱹᱞᱤ ᱦᱚᱲᱢᱚ ᱜᱚᱜ ᱠᱟᱛᱮ ᱠᱚ ᱫᱟᱬᱟ ᱵᱟᱲᱟᱭᱮᱜᱼᱟ ᱟᱨ ᱨᱚᱲ ᱦᱚᱸ ᱵᱟᱝ ᱠᱚ ᱨᱚᱲ ᱠᱟᱱᱟ, ᱠᱷᱟᱹᱞᱤ ᱛᱤ ᱱᱚᱝᱠᱟ ᱠᱚ ᱦᱤᱞᱟᱹᱣᱮᱜᱼᱟ ᱟᱨ ᱠᱚ ᱱᱚᱝᱠᱟᱭᱮᱜᱼᱟ᱾ ᱩᱱᱠᱩ ᱱᱮᱛᱟ ᱠᱚ ᱴᱷᱮᱱ ᱠᱷᱚᱱ ᱟᱯᱱᱟᱨ ᱪᱮᱫ ᱮᱢ ᱟᱥᱟᱭᱟ? ᱵᱤᱞᱠᱩᱞ ᱟᱥᱟ ᱜᱮ ᱟᱵᱚᱣᱟᱜ ᱵᱟᱹᱲᱤᱡᱚᱜᱼᱟ᱾ ᱟᱥᱟ ᱜᱮ ᱵᱟᱝ ᱫᱚᱦᱚᱭ ᱫᱚᱨᱠᱟᱨ ᱠᱟᱱᱟ ᱫᱚ᱾ ᱱᱚᱝᱠᱟᱱ ᱟᱹᱫᱤᱵᱟᱹᱥᱤ ᱱᱮᱛᱟ ᱠᱚ ᱟᱵᱚ ᱠᱚ ᱩᱫᱽᱫᱷᱟᱨ ᱵᱚᱱᱟ, ᱟᱵᱚ ᱠᱚ ᱟᱹᱭᱩᱨ ᱵᱚᱱᱟ, ᱢᱟᱲᱟᱝ ᱥᱮᱫ ᱠᱚ ᱤᱫᱤ ᱵᱚᱱᱟ, ᱟᱵᱚ ᱠᱚ ᱩᱛᱱᱟᱹᱣ ᱵᱚᱱᱟ᱾ ᱡᱚᱦᱟᱨ ᱥᱟᱱᱟᱢ ᱠᱚ, ᱤᱧ ᱨᱚᱢᱮᱥ ᱟᱨ ᱟᱯᱮ ᱯᱮ ᱧᱮᱞᱮᱜᱼᱟ ᱦᱳ ᱥᱟᱱᱛᱟᱲᱤ ᱱᱤᱭᱩᱡᱽ᱾ ᱡᱮᱛᱮ ᱠᱷᱚᱱ ᱢᱟᱲᱟᱝ ᱨᱮ ᱟᱯᱮ ᱴᱷᱮᱱ ᱱᱮᱦᱚᱨ ᱛᱟᱦᱮᱱ ᱠᱟᱱᱟ, ᱪᱮᱱᱮᱞ ᱥᱟᱵᱥᱠᱨᱟᱭᱤᱵ ᱢᱟᱵᱚ ᱟᱨ ᱪᱮᱱᱮᱞ ᱡᱚᱭᱮᱱ ᱦᱚᱸᱵᱚ ᱡᱚᱭᱮᱱ ᱢᱟ᱾ ᱱᱚᱜᱼᱚᱭ 8 ᱫᱤᱱ ᱢᱟᱲᱟᱝ ᱨᱮ CAG report ᱮ ᱥᱚᱫᱚᱨ ᱠᱮᱜᱼᱟ, ᱡᱟᱦᱟᱸ ᱨᱮᱫᱚ ITDA ᱠᱷᱚᱱᱟᱜ 1.5 ᱞᱟᱠᱷ ᱴᱟᱠᱟ, 1.5 ᱞᱟᱠᱷ ᱠᱳᱴᱤ ᱴᱟᱠᱟ ᱠᱚ ᱡᱚᱢ ᱵᱩᱰᱟᱹᱣ ᱟᱠᱟᱜᱼᱟ ᱱᱩᱠᱩ ᱤᱧᱡᱤᱱᱤᱭᱟᱨ ᱮᱢᱟᱱ ᱠᱚ, JE ᱠᱚ ᱟᱨ AE ᱠᱚ, ᱢᱮᱱᱫᱚ ᱡᱩᱱᱤᱭᱚᱨ ᱤᱧᱡᱤᱱᱤᱭᱟᱨ ᱮᱢᱟᱱ ᱠᱚᱠᱚ ᱡᱚᱢ ᱵᱩᱰᱟᱹᱣ ᱟᱠᱟᱜᱼᱟ᱾ 1.5 ᱞᱟᱠᱷ ᱠᱳᱴᱤ ᱴᱟᱠᱟ, 1.5 ᱞᱟᱠᱷ ᱢᱮᱱᱫᱚ ᱠᱚᱢ ᱫᱚ ᱵᱟᱝ ᱠᱟᱱᱟ᱾ 1.5 ᱞᱟᱠᱷ ᱠᱳᱴᱤ ᱦᱚᱸ ᱡᱩᱫᱤ ᱵᱷᱟᱹᱜᱤ ᱥᱟᱺᱦᱤᱡ ᱟᱹᱫᱤᱵᱟᱹᱥᱤ ᱠᱚ ᱵᱷᱤᱛᱤᱨ ᱨᱮ ᱠᱷᱟᱨᱪᱟᱜᱼᱟ, ᱢᱮᱱᱠᱷᱟᱱ ᱟᱹᱫᱤᱵᱟᱹᱥᱤ ᱠᱚᱣᱟᱜ ᱪᱤᱛᱟᱹᱨ ᱜᱮ ᱵᱚᱫᱚᱞ ᱩᱛᱟᱹᱨᱚᱜᱼᱟ, ᱱᱚᱠᱥᱟ ᱵᱚᱫᱚᱞ ᱩᱛᱟᱹᱨᱚᱜᱼᱟ, ᱵᱷᱮᱜᱟᱨ ᱜᱮᱠᱚ ᱧᱮᱞᱚᱜᱼᱟ ᱟᱹᱫᱤᱵᱟᱹᱥᱤ᱾ ᱢᱮᱱᱠᱷᱟᱱ ᱵᱟᱝ, ᱚᱱᱟ ᱵᱟᱝ ᱠᱚ ᱠᱷᱟᱨᱪᱟᱭᱟ ᱟᱨ ᱠᱚ ᱡᱚᱢ ᱵᱩᱲᱟᱹᱣᱟ᱾ ᱟᱯᱮ ᱯᱮ ᱵᱟᱲᱟᱭ ᱟᱠᱟᱫᱼᱟ ᱪᱮ ᱵᱟᱝᱜᱮ, ᱱᱮᱛᱟ ᱠᱚᱨᱮᱱ ᱠᱷᱟᱥ ᱦᱚᱲ ᱠᱚ, ᱡᱟᱦᱟᱸᱭ ᱱᱮᱛᱟ ᱠᱷᱟᱹᱞᱤ ᱜᱚᱡ ᱦᱚᱲᱢᱚ ᱜᱚᱜ ᱠᱟᱛᱮ ᱠᱚ ᱫᱟᱬᱟ ᱵᱟᱲᱟᱭᱮᱫᱼᱟ, ᱩᱱᱠᱩ ᱱᱮᱛᱟ ᱨᱮᱱ ᱠᱷᱟᱥ ᱦᱚᱲ ᱠᱚ ᱠᱚ ᱠᱚᱱᱴᱨᱟᱠᱴᱚᱨᱤᱭᱟ᱾ ITDA ᱡᱟᱦᱟᱸᱭ ᱥᱟᱝᱥᱚᱱᱟ, ᱚᱸᱰᱮ ᱠᱷᱚᱱ ᱟᱠᱚ ᱠᱚ ᱠᱚᱱᱴᱨᱟᱠᱴᱚᱨᱤᱭᱟ ᱟᱨ 10 ᱞᱟᱠᱷ ᱡᱟᱭᱜᱟ ᱨᱮ 2 ᱞᱟᱠᱷ ᱠᱷᱟᱨᱪᱟ ᱠᱟᱛᱮ 8 ᱞᱟᱠᱷ ᱫᱚᱠᱚ ᱦᱟᱹᱴᱤᱧ ᱡᱚᱢ ᱠᱟᱜᱼᱟ᱾ ᱚᱸᱰᱮ ᱠᱷᱚᱱ ᱱᱮᱛᱟ ᱦᱟᱜ ᱦᱚᱸ ᱤᱞᱮᱠᱥᱚᱱ ᱞᱟᱹᱲᱦᱟᱹᱭ ᱜᱷᱟᱹᱲᱤᱡ ᱯᱩᱭᱥᱟᱹ ᱥᱮᱱᱚᱜ ᱠᱟᱱᱟ, ᱚᱸᱰᱮ ᱠᱷᱚᱱ JE ᱴᱷᱮᱱ ᱦᱚᱸ ᱥᱮᱱᱚᱜ ᱠᱟᱱᱟ, ᱡᱮᱛᱮ ᱦᱚᱲ ᱴᱷᱮᱱ ᱚᱸᱰᱮ ᱠᱷᱚᱱ ᱥᱮᱱᱚᱜ ᱠᱟᱱᱟ᱾ ᱱᱚᱝᱠᱟ ᱠᱟᱛᱮ ᱡᱮᱛᱮ ᱦᱚᱲ ᱠᱚ ᱡᱚᱢᱮᱜᱼᱟ᱾ ᱱᱚᱣᱟ ᱦᱩᱭᱩᱜ ᱠᱟᱱᱟ ᱨᱤᱭᱮᱞᱤᱴᱤ᱾ ᱟᱨ ᱱᱚᱣᱟ ᱨᱤᱭᱮᱞᱤᱴᱤ ᱪᱮᱛᱟᱱ ᱨᱮ ᱚᱠᱚᱭ ᱦᱚᱸ ᱢᱚᱪᱟ ᱦᱚᱸ ᱵᱟᱝ ᱠᱚ ᱠᱷᱩᱞᱟᱹᱭᱟ, ᱨᱚᱲ ᱦᱚᱸ ᱵᱟᱝ ᱠᱚ ᱨᱚᱲᱟ, ᱪᱩᱯᱪᱟᱯ, ᱢᱮᱱᱫᱚ ᱯᱩᱨᱟᱹ ᱥᱟᱭᱞᱮᱱᱴ, ᱜᱚᱡ ᱟᱠᱟᱱ ᱦᱚᱲ ᱞᱮᱠᱟ ᱱᱮᱛᱟ ᱠᱚᱫᱚ ᱠᱚ ᱛᱟᱦᱮᱱᱟ᱾ ᱱᱮᱛᱟ ᱠᱚᱢᱟ ᱡᱚᱢᱮᱜᱼᱟ ᱠᱚ, ᱵᱟᱲᱟᱭ ᱜᱮᱭᱟ ᱵᱚ, ᱠᱞᱤᱭᱚᱨ ᱠᱟᱛᱷᱟ ᱠᱟᱱᱟ ᱱᱚᱣᱟ, ᱡᱚᱢᱮᱜᱼᱟ ᱠᱚ, ᱵᱟᱲᱟᱭ ᱜᱮᱭᱟ ᱵᱚ, ᱩᱠᱩ ᱠᱟᱛᱷᱟ ᱟᱨ ᱱᱤᱛᱚᱝ ᱵᱟᱹᱱᱩᱜ ᱟᱠᱟᱫᱼᱟ᱾ ᱢᱮᱱᱠᱷᱟᱱ ᱡᱟᱦᱟᱸᱭ ᱟᱵᱚ ᱥᱚᱢᱟᱡᱽ ᱨᱤᱱ ᱵᱩᱫᱽᱫᱷᱤᱡᱤᱵᱤ ᱵᱟ ᱟᱹᱜᱩᱣᱟᱹᱱᱫᱟᱨ ᱢᱮᱱᱛᱮ ᱠᱚ ᱞᱟᱹᱭᱚᱜ ᱠᱟᱱᱟ, ᱵᱩᱫᱽᱫᱷᱤᱡᱤᱵᱤ ᱠᱟᱱᱟ ᱠᱚ, ᱚᱞ ᱯᱟᱲᱦᱟᱣ ᱠᱟᱛᱮ ᱠᱚ ᱮᱡᱩᱠᱮᱴᱮᱰ ᱟᱠᱟᱱᱟ, ᱱᱩᱠᱩ ᱦᱚᱲ ᱦᱚᱸ ᱨᱚᱲ ᱞᱟᱹᱜᱤᱫ ᱛᱟᱠᱚ ᱥᱟᱦᱟᱥ ᱵᱟᱭ ᱠᱩᱲᱟᱹᱜ ᱠᱟᱱᱟ᱾ ᱟᱞᱟᱝ ᱵᱟᱭ ᱩᱞᱴᱟᱹᱣᱟ, ᱟᱞᱟᱝ ᱡᱩᱫᱤ ᱩᱞᱴᱟᱹᱣ ᱮᱱᱟ, ᱟᱞᱟᱝ ᱜᱮ ᱛᱟᱠᱚ ᱠᱚ ᱠᱷᱟᱹᱱᱰᱤᱭᱟᱹ ᱠᱟᱜᱼᱟ᱾ ᱱᱚᱝᱠᱟ ᱩᱱᱠᱩ ᱴᱷᱮᱱ ᱦᱚᱸ ᱵᱚᱛᱚᱨ ᱵᱚᱞᱚ ᱟᱠᱟᱱᱟ᱾ ᱟᱵᱚ ᱵᱷᱤᱛᱤᱨ ᱠᱷᱚᱱ ᱠᱚᱢ ᱚᱞᱚᱜ ᱯᱟᱲᱦᱟᱣ ᱵᱩᱫᱽᱫᱷᱤᱡᱤᱵᱤ ᱦᱚᱲ ᱫᱚ ᱵᱟᱹᱱᱩᱜ ᱠᱚᱣᱟ᱾ ᱯᱮᱨᱮᱡ ᱩᱛᱟᱹᱨ ᱟᱠᱟᱱᱟ ᱠᱚ, ᱥᱟᱭ ᱥᱟᱭ ᱦᱚᱲ ᱠᱚ ᱯᱮᱨᱮᱡ ᱩᱛᱟᱹᱨ ᱟᱠᱟᱱᱟ, ᱦᱟᱡᱟᱨ ᱦᱟᱡᱟᱨ ᱦᱚᱲ ᱠᱚ ᱯᱮᱨᱮᱡ ᱩᱛᱟᱹᱨ ᱟᱠᱟᱱᱟ᱾ ᱢᱮᱱᱠᱷᱟᱱ ᱩᱱᱠᱩᱣᱟᱜ ᱢᱚᱪᱟ ᱦᱚᱸ ᱵᱟᱭ ᱩᱞᱴᱟᱹᱣᱟ, ᱟᱞᱟᱝ ᱦᱚᱸ ᱵᱟᱭ ᱩᱞᱴᱟᱹᱣᱟ᱾ ᱟᱨ ᱠᱚ ᱵᱷᱚᱫᱨᱚ ᱠᱚᱜᱼᱟ ᱢᱟᱨᱟᱝ ᱢᱟᱨᱟᱝ ᱥᱴᱮᱡᱽ ᱨᱮ, ᱟᱞᱮ ᱠᱟᱱᱟᱞᱮ ᱵᱩᱫᱽᱫᱷᱤᱡᱤᱵᱤ, ᱟᱞᱮ ᱠᱟᱱᱟᱞᱮ ᱟᱹᱜᱩᱣᱟᱹᱱᱫᱟᱨ, ᱟᱞᱮ ᱠᱟᱱᱟᱞᱮ ᱟᱹᱫᱤᱵᱟᱹᱥᱤ ᱢᱤᱫᱴᱟᱝ ᱵᱮᱥ ᱰᱟᱦᱟᱨ ᱛᱮᱞᱮ ᱤᱫᱤᱭᱮᱫ ᱠᱚᱣᱟ᱾ ᱢᱮᱱᱠᱷᱟᱱ 150 ᱠᱳᱴᱤ ᱦᱮᱨᱯᱷᱮᱨ ᱮᱱᱟ, ᱵᱚᱨᱵᱟᱫ ᱠᱮᱜᱼᱟ ᱠᱚ, ᱡᱚᱢ ᱪᱟᱵᱟ ᱠᱮᱜᱼᱟ ᱠᱚ᱾ ᱱᱚᱣᱟ ᱨᱮ ᱢᱚᱪᱟ ᱜᱮ ᱚᱠᱚᱭᱟᱜ ᱦᱚᱸ ᱵᱟᱭ ᱠᱷᱩᱞᱟᱹᱜ ᱠᱟᱱᱟ, ᱚᱠᱚᱭᱟᱜ ᱨᱤᱭᱮᱠᱥᱚᱱ ᱦᱚᱸ ᱵᱟᱹᱱᱩᱜ ᱟᱠᱟᱫ᱾ ᱟᱯᱮ ᱯᱮ ᱵᱷᱟᱹᱵᱤ ᱫᱟᱲᱮᱭᱟᱜ ᱠᱟᱱᱟ, ᱢᱮᱱᱫᱚ ᱵᱚᱛᱚᱨ ᱟᱠᱟᱱ ᱵᱩᱫᱽᱫᱷᱤᱡᱤᱵᱤ, ᱟᱨ ᱜᱚᱡ ᱟᱠᱟᱱ ᱱᱮᱛᱟᱣᱟᱜ ᱦᱟᱵᱚᱲ ᱨᱮ ᱥᱟᱫᱷᱟᱨᱚᱱ ᱦᱚᱲ ᱠᱚ ᱯᱟᱲᱟᱣ ᱟᱠᱟᱱᱟ᱾ ᱟᱨ ᱵᱷᱤᱰᱤᱭᱳ ᱵᱤᱥᱛᱤ ᱵᱟᱝ ᱵᱚ ᱡᱤᱞᱤᱧᱟ᱾ ᱟᱯᱮ ᱠᱚᱴᱷᱮᱱ ᱱᱮᱦᱚᱨ ᱛᱟᱦᱮᱱ ᱠᱟᱱᱟ, ᱪᱮᱱᱮᱞ ᱵᱚ ᱥᱟᱵᱥᱠᱨᱟᱭᱤᱵ ᱢᱟ ᱟᱨ ᱵᱷᱤᱰᱤᱭᱳ ᱵᱚ ᱥᱮᱭᱟᱨ ᱢᱟ, ᱛᱟᱠᱤ ᱥᱟᱫᱷᱟᱨᱚᱱ ᱦᱚᱲ ᱡᱟᱦᱟᱸᱭ ᱟᱹᱛᱩ ᱚᱲᱟᱜ ᱨᱮᱠᱚ ᱛᱟᱦᱮᱱ ᱠᱟᱱᱟ, ᱨᱮᱸᱜᱮᱡ ᱨᱟᱵᱟᱝ ᱦᱚᱲ, ᱩᱱᱠᱩ ᱠᱚ ᱵᱟᱲᱟᱭ ᱫᱟᱲᱮᱭᱟᱜᱼᱟ ᱫᱚ ᱛᱮᱦᱮᱧ ᱟᱞᱮ ᱡᱩᱫᱤ ᱱᱚᱣᱟ ᱚᱵᱚᱥᱛᱟ ᱨᱮᱜᱮ ᱢᱮᱱᱟᱜ ᱞᱮᱭᱟ, ᱢᱮᱱᱠᱷᱟᱱ ᱟᱞᱮ ᱥᱟᱞᱟᱜ ᱚᱠᱟ ᱞᱮᱠᱟ ᱵᱮᱵᱚᱦᱟᱨ ᱦᱩᱭᱩᱜ ᱠᱟᱱᱟ, ᱚᱠᱟ ᱞᱮᱠᱟ ᱟᱞᱮ ᱴᱷᱮᱱ ᱦᱤᱡᱩᱜ ᱠᱟᱱ ᱯᱩᱭᱥᱟᱹ ᱠᱚ ᱡᱚᱢ ᱵᱩᱰᱟᱹᱣᱮᱫᱼᱟ ᱱᱩᱠᱩ ᱱᱮᱛᱟ ᱠᱚ ᱟᱨ ᱱᱮᱛᱟ ᱠᱚᱨᱮᱱ ᱠᱚᱱᱴᱨᱟᱠᱴᱚᱨᱤ ᱠᱚ, ᱟᱹᱥᱩᱞ ᱟᱠᱟᱱ ᱠᱚᱱᱴᱨᱟᱠᱴᱚᱨᱤ ᱠᱚ, ᱟᱨ ᱱᱚᱣᱟ ᱨᱮ ᱟᱞᱮ ᱨᱤᱱ ᱚᱞᱚᱜ ᱯᱟᱲᱦᱟᱣ ᱥᱤᱠᱷᱤᱛ ᱦᱚᱲ ᱟᱞᱟᱝ ᱵᱟᱝ ᱠᱚ ᱩᱞᱴᱟᱹᱣᱮᱫᱼᱟ, ᱱᱚᱣᱟ ᱠᱚᱠᱚ ᱵᱟᱲᱟᱭ ᱢᱟ᱾ ᱚᱱᱟᱛᱮ ᱟᱯᱮ ᱴᱷᱮᱱ ᱱᱮᱦᱚᱨ ᱛᱟᱦᱮᱱ ᱠᱟᱱᱟ ᱫᱚ, ᱵᱷᱤᱰᱤᱭᱳ ᱵᱚ ᱥᱮᱭᱟᱨ ᱢᱟ, ᱛᱟᱠᱤ ᱦᱚᱲ ᱠᱚ ᱵᱟᱲᱟᱭ ᱫᱟᱲᱮᱭᱟᱜᱼᱟ᱾ ᱟᱨ ᱱᱮᱦᱚᱨ ᱛᱟᱦᱮᱱ ᱠᱟᱱᱟ, ᱡᱩᱫᱤ ᱪᱮᱱᱮᱞ ᱯᱮ ᱥᱟᱵᱥᱠᱨᱟᱭᱤᱵ ᱟᱠᱟᱫ ᱮᱱᱠᱷᱟᱱ ᱡᱚᱭᱮᱱ ᱦᱚᱸ ᱡᱚᱭᱮᱱ ᱛᱚᱨᱟ ᱠᱟᱜ ᱯᱮ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱡᱚᱦᱟᱨ᱾